ᱰᱨᱳᱱ ᱦᱚᱸ ᱟᱹᱪᱩᱨᱚᱜ ᱚᱱᱠᱟ ᱜᱮ᱾ ᱰᱨᱳᱱ ᱦᱚᱸ ᱟᱹᱪᱩᱨᱚᱜ, ᱰᱨᱳᱱ ᱦᱚᱸ ᱟᱹᱪᱩᱨᱚᱜ ᱥᱟᱱᱟᱭᱮᱫ ᱠᱚ ᱞᱮᱠᱟ᱾ ᱦᱮᱸ, ᱰᱨᱳᱱ ᱪᱟᱞᱟᱣᱮᱱᱟ᱾ ᱦᱮᱸ ᱡᱮ? ᱠᱟᱹᱴᱤᱡ ᱟᱹᱰᱤ ᱢᱩᱥᱠᱤᱞ ᱠᱟᱱᱟ᱾ ᱦᱳᱭ᱾ ᱠᱮᱢᱮᱨᱟ ᱛᱮ ᱟᱹᱪᱩᱨᱮᱜᱼᱟᱭ ᱡᱮ᱾ ᱫᱩᱭ ᱨᱟᱣᱩᱱᱰ, ᱫᱩᱭ ᱨᱟᱣᱩᱱᱰ ᱠᱚ ᱫᱟᱬᱟ ᱯᱩᱨᱟᱹᱣ ᱠᱟᱱᱟ᱾ ᱫᱩᱭ ᱨᱟᱣᱩᱱᱰ ᱠᱚᱢᱯᱞᱤᱴ ᱮᱱᱟ᱾ ᱫᱩᱭ ᱨᱟᱣᱩᱱᱰ ᱠᱚᱢᱯᱞᱤᱴ ᱮᱱᱟ᱾ ᱛᱤᱱ ᱨᱟᱣᱩᱱᱰ, ᱛᱤᱱ ᱨᱟᱣᱩᱱᱰ ᱠᱚᱢᱯᱞᱤᱴ ᱟᱠᱟᱱᱟ᱾ ᱛᱤᱱ ᱨᱟᱣᱩᱱᱰ ᱠᱚᱢᱯᱞᱤᱴ ᱮᱱᱟ᱾ ᱢᱚᱡᱟ ᱵᱩᱡᱷᱟᱹᱣ ᱜᱚᱫᱚᱜ ᱱᱟᱦᱟᱜ᱾ ᱛᱤᱱ ᱨᱟᱣᱩᱱᱰ ᱠᱚᱢᱯᱞᱤᱴ ᱮᱱᱟ᱾ 15 ᱨᱟᱣᱩᱱᱰ ᱥᱮᱫ ᱠᱷᱚᱱᱟᱜ᱾ ᱪᱟᱨ ᱨᱟᱣᱩᱱᱰ ᱠᱚᱢᱯᱞᱤᱴ᱾ ᱪᱟᱨ ᱨᱟᱣᱩᱱᱰ ᱠᱚᱢᱯᱞᱤᱴ ᱮᱱᱟ᱾ ᱪᱟᱨ ᱨᱟᱣᱩᱱᱰ ᱠᱚᱢᱯᱞᱤᱴ ᱮᱱᱟ᱾ ᱯᱟᱸᱪ ᱨᱟᱣᱩᱱᱰ ᱠᱚᱢᱯᱞᱤᱴ᱾ ᱯᱟᱸᱪ ᱨᱟᱣᱩᱱᱰ ᱠᱚᱢᱯᱞᱤᱴ ᱟᱠᱟᱱᱟ᱾ ᱯᱟᱸᱪ ᱨᱟᱣᱩᱱᱰ ᱠᱚᱢᱯᱞᱤᱴ ᱮᱱᱟ᱾ ᱪᱷᱚ ᱨᱟᱣᱩᱱᱰ ᱠᱚᱢᱯᱞᱤᱴ᱾ ᱪᱷᱚ ᱨᱟᱣᱩᱱᱰ ᱠᱚᱢᱯᱞᱤᱴ᱾ ᱪᱷᱚ ᱨᱟᱣᱩᱱᱰ ᱠᱚᱢᱯᱞᱤᱴ᱾ ᱵᱩᱞᱩ ᱯᱟᱛᱟ᱾ ᱦᱮᱸ᱾ ᱵᱟᱨᱦᱮ ᱛᱮᱜᱮ ᱱᱟᱦᱟᱜ ᱠᱚ ᱨᱚᱲ ᱠᱚᱣᱟ᱾ ᱦᱳᱭ᱾ ᱦᱳᱭᱟ᱾ ᱵᱩᱛᱨᱩ, ᱵᱩᱛᱨᱩ᱾ 8 ᱨᱟᱣᱩᱱᱰ ᱠᱚᱢᱯᱞᱤᱴ᱾ ᱛᱮᱦᱮᱧ ᱜᱮ, ᱛᱮᱦᱮᱧ ᱠᱚ ᱮᱢ ᱠᱟᱜᱼᱟ᱾ ᱡᱚᱛᱚ, ᱡᱚᱛᱚ᱾ ᱟᱨ ᱪᱮᱫ ᱞᱮᱠᱟ ᱰᱤᱭᱩᱴᱤ? ᱴᱷᱤᱠ ᱜᱮᱭᱟ? ᱴᱷᱤᱠ ᱜᱮᱭᱟ᱾ ᱦᱳᱭ, ᱦᱳᱭ, ᱦᱳᱭ᱾ 10 ᱨᱟᱣᱩᱱᱰ ᱠᱚᱢᱯᱞᱤᱴ᱾ 10 ᱨᱟᱣᱩᱱᱰ ᱠᱚᱢᱯᱞᱤᱴ ᱟᱠᱟᱱᱟ᱾ ᱟᱹᱰᱤ ᱰᱷᱤᱞᱟᱹᱭᱮᱱ ᱫᱚ ᱴᱟᱴᱠᱟ᱾ ᱚᱱᱮ ᱚᱸᱰᱮ ᱫᱚ ᱤᱭᱟᱹ ᱜᱮᱭᱟ ᱪᱮ, ᱨᱩᱜᱤ ᱜᱮᱭᱟ ᱠᱚ᱾ 10 ᱨᱟᱣᱩᱱᱰ ᱠᱚᱢᱯᱞᱤᱴ᱾ 10 ᱨᱟᱣᱩᱱᱰ ᱠᱚᱢᱯᱞᱤᱴ᱾ ᱚᱱᱮ ᱚᱸᱰᱮ ᱤᱭᱟᱹ᱾ 11 ᱨᱟᱣᱩᱱᱰ ᱠᱚᱢᱯᱞᱤᱴ᱾ 11 ᱨᱟᱣᱩᱱᱰ ᱠᱚᱢᱯᱞᱤᱴ ᱟᱠᱟᱱᱟ᱾ ᱦᱮᱱᱰᱮᱞ ᱯᱩᱨᱟᱹ ᱞᱤᱠ ᱤᱭᱟᱹᱭᱮᱱᱟ ᱛᱟᱭ, ᱰᱷᱤᱞᱟᱹᱭᱮᱱᱟ ᱛᱟᱭ᱾ 11 ᱨᱟᱣᱩᱱᱰ ᱠᱚᱢᱯᱞᱤᱴ ᱟᱠᱟᱱᱟ᱾ 12 ᱨᱟᱣᱩᱱᱰ ᱠᱚᱢᱯᱞᱤᱴ᱾ 12 ᱨᱟᱣᱩᱱᱰ ᱠᱚᱢᱯᱞᱤᱴ᱾ ᱯᱩᱨᱟᱹ ᱤᱭᱟᱹ ᱮᱱᱟ᱾ 12 ᱨᱟᱣᱩᱱᱰ ᱠᱚᱢᱯᱞᱤᱴ ᱟᱠᱟᱱᱟ᱾ 13 ᱨᱟᱣᱩᱱᱰ ᱠᱚᱢᱯᱞᱤᱴ᱾ ᱱᱚᱰᱮ ᱜᱮ ᱦᱤᱲᱤᱧ ᱠᱮᱫ ᱠᱷᱟᱱ ᱟᱞᱚ ᱯᱮ ᱦᱤᱲᱤᱧᱟ ᱚᱱᱟ ᱫᱚ᱾ ᱮᱴᱟᱜ ᱫᱚ ᱦᱤᱲᱤᱧ ᱠᱚ᱾ 13 ᱨᱟᱣᱩᱱᱰ ᱠᱚᱢᱯᱞᱤᱴ᱾ 13 ᱨᱟᱣᱩᱱᱰ ᱠᱚᱢᱯᱞᱤᱴ᱾ ᱢᱟ ᱦᱟᱛᱟᱣ ᱠᱷᱚᱱᱟᱜ ᱤᱭᱟᱹ ᱠᱷᱚᱱᱟᱜ᱾ ᱵᱟᱝ᱾ ᱜᱚᱴᱟ ᱜᱮ ᱦᱤᱲᱤᱧᱚᱜᱼᱟ᱾ 14 ᱨᱟᱣᱩᱱᱰ ᱠᱚᱢᱯᱞᱤᱴ᱾ 14 ᱨᱟᱣᱩᱱᱰ ᱠᱚᱢᱯᱞᱤᱴ ᱟᱠᱟᱱᱟ᱾ 14 ᱨᱟᱣᱩᱱᱰ ᱠᱚᱢᱯᱞᱤᱴ ᱟᱠᱟᱱᱟ᱾ ᱤᱫᱤ ᱠᱟᱱᱟ ᱠᱤᱱ ᱱᱤᱛᱚᱜ ᱫᱚ᱾ ᱮᱠᱞᱟ ᱩᱛᱟᱹᱨ ᱮᱱᱟ᱾ 15 ᱨᱟᱣᱩᱱᱰ ᱠᱚᱢᱯᱞᱤᱴ᱾ ᱟᱵᱚᱨᱮᱱ ᱦᱚᱲ ᱠᱚ ᱡᱟᱦᱟᱱᱟᱜ ᱜᱮ ᱵᱟᱝ? 15 ᱨᱟᱣᱩᱱᱰ ᱠᱚᱢᱯᱞᱤᱴ ᱟᱠᱟᱱᱟ᱾ ᱯᱟᱨᱚᱢ ᱠᱮᱫᱟ ᱧᱮᱞ ᱢᱮ᱾ 15 ᱨᱟᱣᱩᱱᱰ ᱠᱚᱢᱯᱞᱤᱴ ᱟᱠᱟᱱᱟ᱾ 15 ᱯᱚᱨᱮ ᱧᱮᱞ ᱢᱮ, ᱪᱮᱥᱴᱟᱭᱟ ᱯᱟᱨᱚᱢ ᱠᱮᱫᱟ ᱪᱚᱝ᱾ ᱪᱮᱥᱴᱟ ᱜᱮᱭᱟ ᱟᱡ ᱦᱚᱸ᱾ ᱱᱚᱣᱟ ᱱᱚᱰᱮ ᱠᱚ ᱵᱚᱞᱚᱣᱟᱜ ᱠᱟᱱᱟ ᱥᱮ᱾ 16 ᱨᱟᱣᱩᱱᱰ ᱠᱚᱢᱯᱞᱤᱴ᱾ 16 ᱨᱟᱣᱩᱱᱰ ᱠᱚᱢᱯᱞᱤᱴ ᱟᱠᱟᱱᱟ᱾ 16 round complete, 17 round complete, 17 round complete, 17 round complete, 17 round complete. ᱟᱨ ᱯᱮ ᱨᱟᱣᱩᱱᱰ, ᱯᱮ ᱫᱚ ᱵᱟᱝ ᱜᱮ, 25 ᱨᱟᱣᱩᱱᱰ, 18 ᱨᱟᱣᱩᱱᱰ ᱠᱚᱢᱯᱞᱤᱴ, 18 ᱨᱟᱣᱩᱱᱰ ᱠᱚᱢᱯᱞᱤᱴ᱾ ᱱᱤᱛᱚᱜ ᱦᱟᱸᱜ ᱠᱚ ᱞᱟᱜᱟᱭᱟ᱾ ᱵᱟᱭ ᱯᱟᱨᱚᱢ ᱫᱟᱲᱮᱭᱟᱠᱤᱱᱟ, ᱡᱟᱦᱟᱸ ᱛᱤᱱᱟᱹᱜ ᱨᱮᱦᱚᱸ ᱵᱟᱭ ᱯᱟᱨᱚᱢ ᱫᱟᱲᱮᱭᱟᱠᱤᱱᱟ᱾ ᱵᱟᱭ ᱯᱟᱨᱚᱢ ᱫᱟᱲᱮᱭᱟᱠᱤᱱᱟ᱾ ᱟᱹᱰᱤ ᱯᱷᱟᱨᱟᱠ ᱛᱮ ᱪᱩᱨᱱᱤᱭᱟ᱾ ᱵᱟᱭ ᱯᱟᱨᱚᱢ ᱫᱟᱲᱮᱭᱟᱠᱤᱱᱟ᱾ ᱵᱟᱭ ᱟᱲᱟᱜ ᱟᱭᱟ᱾ ᱩᱱᱤ ᱵᱟᱭ ᱟᱲᱟᱜ ᱟᱭ ᱠᱟᱱᱟ᱾ ᱡᱟᱦᱟᱸ ᱛᱤᱱᱟᱹᱜ ᱨᱮᱦᱚᱸ ᱵᱟᱭ ᱟᱲᱟᱜ ᱟᱭᱟ᱾ ᱚᱰᱚᱠ ᱦᱤᱡᱩᱜ ᱠᱟᱱ ᱫᱚᱭ᱾ 20 ᱨᱟᱣᱩᱱᱰ ᱠᱚᱢᱯᱞᱤᱴ ᱟᱠᱟᱱᱟ᱾ 20 ᱨᱟᱣᱩᱱᱰ᱾ ᱵᱚᱦᱩᱛ ᱟᱹᱰᱤ ᱵᱤᱡᱽᱞᱤᱭᱮᱱᱟ᱾ ᱵᱟᱝᱟ, ᱩᱱᱤ ᱟᱨᱟᱜ ᱫᱚ ᱟᱹᱰᱤ ᱜᱤᱫᱽᱨᱟᱹ ᱜᱮᱭᱟ, ᱩᱱᱤ ᱫᱚ ᱵᱟᱭ ᱯᱟᱨᱚᱢ ᱫᱟᱲᱮᱭᱟᱜᱼᱟ ᱚᱱᱠᱟ ᱫᱚ᱾ 21 ᱨᱟᱣᱩᱱᱰ ᱠᱚᱢᱯᱞᱤᱴ, 21 ᱨᱟᱣᱩᱱᱰ ᱠᱚᱢᱯᱞᱤᱴ ᱟᱠᱟᱱᱟ, 21 ᱨᱟᱣᱩᱱᱰ᱾ ᱵᱟᱭ ᱯᱟᱨᱚᱢ ᱦᱚᱪᱚᱣᱟᱭᱟ, ᱯᱟᱨᱚᱢ ᱜᱮ ᱞᱟᱹᱭ ᱠᱟᱱᱟ, ᱯᱟᱨᱚᱢ ᱥᱟᱦᱟ ᱥᱮᱫ ᱚᱰᱚᱠ ᱤᱫᱤᱜᱼᱟ᱾ ᱟᱹᱠᱤᱱ ᱯᱟᱹᱨᱤ ᱠᱤᱱ ᱤᱭᱟᱹ᱾ ᱟᱹᱠᱤᱱ ᱯᱟᱹᱨᱤ ᱫᱚ ᱵᱷᱤᱸᱫᱟᱹᱲ᱾ 22 ᱨᱟᱣᱩᱱᱰ ᱠᱚᱢᱯᱞᱤᱴ, 22 ᱨᱟᱣᱩᱱᱰ ᱠᱚᱢᱯᱞᱤᱴ, 22 ᱨᱟᱣᱩᱱᱰ ᱠᱚᱢᱯᱞᱤᱴ, 22 ᱨᱟᱣᱩᱱᱰ ᱠᱚᱢᱯᱞᱤᱴ᱾ ᱱᱤᱛᱚᱜ ᱫᱚ ᱵᱟᱭ ᱪᱮᱥᱴᱟᱭᱟ, ᱵᱟᱭ ᱪᱮᱥᱴᱟᱭᱟ᱾ ᱦᱟᱱᱠᱤᱱ ᱤᱭᱟᱹᱭᱮᱱᱟ ᱠᱤᱱ ᱥᱮ᱾ ᱟᱹᱠᱤᱱ ᱠᱤᱱ ᱜᱟᱯᱟᱞ ᱢᱟᱨᱟᱣ᱾ 23 ᱨᱟᱣᱩᱱᱰ ᱠᱚᱢᱯᱞᱤᱴ᱾ ᱵᱟᱝ, ᱵᱷᱤᱸᱫᱟᱹᱲ ᱠᱟᱱᱟ ᱥᱮ ᱞᱟᱥᱴ ᱠᱚᱨᱮ᱾ 23 ᱨᱟᱣᱩᱱᱰ ᱠᱚᱢᱯᱞᱤᱴ᱾ ᱢᱟ ᱪᱚᱞᱚ ᱱᱚᱜᱼᱚᱭ ᱢᱩᱪᱟᱹᱫ ᱦᱩᱭ ᱟᱠᱟᱱᱟ ᱛᱟᱵᱚᱱ᱾ 24 ᱨᱟᱣᱩᱱᱰ, ᱞᱟᱥᱴ ᱨᱟᱣᱩᱱᱰ, ᱞᱟᱥᱴ ᱨᱟᱣᱩᱱᱰ᱾ ᱱᱚᱣᱟ ᱡᱮᱢᱚᱱ ᱢᱟᱭᱟᱢ ᱨᱮ ᱩᱱᱠᱩ ᱵᱚᱱ ᱨᱟᱹᱥᱠᱟᱹ ᱦᱚᱪᱚ ᱠᱚᱣᱟ᱾ ᱞᱟᱥᱴ ᱨᱟᱣᱩᱱᱰ ᱱᱚᱣᱟ ᱜᱮ᱾ 25 ᱨᱟᱣᱩᱱᱰ ᱠᱚᱢᱯᱞᱤᱴ, ᱯᱷᱟᱭᱱᱟᱞ ᱮᱱᱟ᱾ ᱧᱮᱞ ᱠᱮᱜᱼᱟ ᱵᱚᱱ ᱱᱚᱜᱼᱚᱭ ᱥᱟᱭᱠᱮᱞ ᱪᱮᱱ᱾ 20 ᱨᱟᱣᱩᱱᱰ ᱫᱚ ᱵᱚᱞᱚ ᱦᱤᱡᱩᱜᱼᱟ᱾